No, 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 no. ᱵᱮᱱ ᱤᱭᱟᱹᱭᱫᱟ? ᱟᱹᱞᱤᱧ ᱜᱚᱝᱠᱮ, ᱟᱹᱞᱤᱧ ᱤᱭᱟᱹ ᱞᱤᱧ ᱵᱮᱱ᱾ ᱦᱟᱯᱮ, ᱦᱟᱯᱮ᱾ ᱜᱚᱝᱠᱮ, ᱟᱹᱞᱤᱧ ᱤᱭᱟᱹ ᱞᱤᱧ ᱵᱮᱱ᱾ ᱦᱟᱯᱮ, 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 ᱟᱹᱞᱤᱧ ᱨᱚᱲ ᱦᱚᱪᱚ ᱟᱹᱞᱤᱧ ᱵᱮᱱ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱢᱟᱲᱟᱝ ᱛᱮᱭᱟᱜ ᱵᱷᱤᱰᱤᱭᱳ ᱨᱮ ᱱᱚᱜᱼᱚ ᱱᱚᱝᱠᱟ ᱯᱮ ᱧᱮᱞ ᱠᱮᱫ ᱛᱟᱵᱚᱣᱟ, ᱟᱨ ᱱᱤᱛᱚᱜᱟᱜ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱥᱴᱟᱨᱴᱚᱜ ᱠᱟᱱ ᱛᱟᱵᱚᱣᱟ, ᱦᱮᱸ ᱪᱮ᱾ ᱟᱨ ᱱᱚᱜᱼᱚ ᱱᱚᱝᱠᱟᱱᱟᱜ ᱧᱮᱞᱚᱜ ᱠᱟᱱ ᱛᱟᱵᱚᱱᱟ, ᱱᱚᱣᱟ ᱫᱚ ᱱᱟᱦᱟᱜ ᱴᱮᱱᱴ ᱠᱚ ᱵᱮᱱᱟᱣ ᱞᱮᱫ ᱛᱟᱦᱮᱸᱫ᱾ ᱴᱮᱱᱴ ᱠᱷᱚᱱ ᱱᱚᱜᱼᱚ ᱱᱚᱝᱠᱟ ᱛᱟᱵᱚᱱ ᱯᱩᱨᱟᱹ ᱫᱟᱜ ᱛᱮ ᱜᱟᱨᱚᱭ ᱴᱟᱯᱚᱭ ᱪᱟᱵᱟ ᱟᱠᱟᱫᱼᱟᱭ᱾ ᱱᱚᱛᱮ ᱨᱟᱲᱟ ᱠᱚ ᱪᱟᱹᱞᱩ ᱟᱠᱟᱫᱼᱟ᱾ ᱟᱫᱚ ᱛᱟᱵᱚᱱ ᱛᱮᱦᱮᱧᱟᱜ ᱵᱷᱤᱰᱤᱭᱳ ᱱᱟᱦᱟᱜ ᱢᱩᱪᱟᱹᱫ ᱫᱷᱟᱹᱵᱤᱡ ᱧᱮᱞ ᱯᱮ ᱱᱟᱦᱟᱜ᱾ ᱛᱚ ᱛᱮᱦᱮᱧ ᱦᱟᱸᱜ ᱡᱟᱦᱟᱸ ᱵᱚᱨᱫᱷᱚᱢᱟᱱ ᱨᱮ ᱯᱨᱳᱜᱨᱟᱢ ᱢᱮᱱᱟᱜ ᱫᱚ ᱱᱟᱦᱟᱜ, ᱚᱱᱟ ᱯᱨᱳᱜᱨᱟᱢ ᱟᱞᱮ ᱥᱮ ᱵᱟᱝᱟ ᱱᱟᱦᱟᱜ ᱯᱮ ᱵᱟᱲᱟᱭ ᱫᱟᱲᱮᱭᱟᱜᱼᱟ, ᱦᱮᱸ ᱪᱮ᱾ ᱟᱨ ᱱᱚᱛᱮ ᱨᱮ ᱵᱮᱴᱟ ᱛᱟᱠᱚ ᱛᱟᱵᱚᱱ ᱠᱷᱟᱹᱡᱟᱹᱲᱤ ᱠᱚ ᱡᱚᱢᱮᱜᱼᱟ᱾ ᱪᱮᱫ ᱞᱮᱠᱟ, ᱥᱤᱵᱤᱞ ᱠᱟᱱᱟ ᱛᱚ? ᱥᱤᱵᱤᱞ ᱠᱟᱱ ᱜᱮᱭᱟ ᱯᱟᱞᱮ᱾ ᱦᱮᱸ? ᱥᱤᱵᱤᱞ ᱠᱷᱟᱹᱛᱤᱨ ᱜᱮ ᱡᱚᱢ ᱦᱩᱭᱩᱜ ᱠᱟᱱᱟ᱾ ᱦᱟᱯᱮ ᱠᱟᱹᱴᱤᱡ, ᱤᱧ ᱠᱟᱹᱴᱤᱡ ᱤᱧ ᱪᱟᱠᱷᱟ ᱵᱤᱰᱟᱹᱣ ᱞᱮᱜᱮ, ᱦᱮᱸ ᱪᱮ᱾ ᱱᱚᱰᱮᱱᱟᱜ ᱱᱟᱥᱛᱟ ᱞᱤᱧ ᱦᱮᱡ ᱟᱠᱟᱱᱟ, ᱵᱤᱨᱵᱷᱟᱱ ᱵᱟᱹᱵᱩ ᱛᱟᱹᱞᱤᱧ᱾ ᱟᱫᱚ ᱱᱚᱜᱼᱚ ᱱᱟ ᱵᱤᱥᱠᱩᱴ ᱡᱚᱢ ᱦᱩᱭᱩᱜ ᱠᱟᱱᱟ, ᱦᱮᱸ ᱪᱮ᱾ 10 ᱴᱟᱠᱟ ᱠᱟᱛᱮᱫ ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱡᱚᱢ ᱵᱤᱰᱟᱹᱣ ᱦᱩᱭᱩᱜ ᱠᱟᱱᱟ, ᱦᱮᱸ ᱪᱮ᱾ ᱪᱮᱫ ᱟᱨᱚ? ᱠᱮᱠ? ᱠᱮᱠ ᱢᱩᱪᱟᱹᱫ ᱨᱮ᱾ ᱟᱫᱚ ᱛᱟᱵᱚᱱ ᱱᱚᱜᱼᱚ ᱱᱚᱝᱠᱟ ᱱᱟᱥᱛᱟ ᱡᱚᱢ ᱵᱟᱲᱟ ᱠᱟᱛᱮ ᱦᱮᱡ ᱦᱩᱭᱱᱟ᱾ ᱟᱫᱚ ᱛᱟᱵᱚᱱ ᱦᱚᱞᱟ ᱤᱱᱟᱹ 2-3 ᱜᱷᱚᱱᱴᱟ ᱜᱟᱱ ᱯᱩᱨᱟᱹ ᱞᱚᱦᱚᱫ ᱧᱚᱜ ᱦᱩᱭᱱᱟ ᱥᱮ, ᱟᱫᱚ ᱟᱣᱟᱡᱽ ᱱᱟᱥᱮᱱᱟᱜ ᱠᱟᱹᱴᱤᱡ ᱪᱮᱧᱡᱽ ᱧᱚᱜ ᱠᱟᱱᱟ, ᱴᱷᱤᱠᱟᱹᱭᱮᱫ ᱜᱮᱭᱟ ᱯᱮ, ᱦᱮᱸ ᱪᱮ᱾ ᱟᱫᱚ ᱱᱟᱦᱟᱜ ᱛᱮᱦᱮᱧ ᱡᱟᱦᱟᱸ ᱨᱮᱞᱮ ᱯᱨᱳᱜᱨᱟᱢ ᱠᱮᱜᱼᱟ, ᱯᱚᱥᱪᱤᱢ ᱵᱚᱨᱫᱷᱚᱢᱟᱱ, ᱚᱱᱟ ᱵᱟᱠᱷᱨᱟ ᱜᱮ ᱱᱟᱦᱟᱜ, ᱢᱟᱱᱮ ᱚᱸᱰᱮ ᱯᱨᱳᱜᱨᱟᱢ ᱦᱩᱭᱩᱜᱼᱟ ᱥᱮ ᱵᱟᱝ ᱦᱩᱭᱩᱜᱼᱟ, ᱚᱱᱟ ᱱᱟᱦᱟᱜ ᱱᱤᱛ ᱫᱷᱟᱹᱵᱤᱡ ᱱᱟᱦᱟᱜ ᱤᱧ ᱟᱹᱣᱨᱤᱧ ᱵᱟᱰᱟᱭ ᱧᱟᱢᱟ, ᱚᱱᱟ ᱠᱷᱟᱹᱛᱤᱨ ᱟᱯᱮ ᱦᱚᱸ ᱵᱟᱹᱧ ᱞᱟᱹᱭ ᱫᱟᱲᱮᱭᱟᱯᱮ ᱠᱟᱱᱟ᱾ ᱟᱨ ᱱᱚᱛᱮ ᱨᱮ ᱛᱟᱵᱚᱱ ᱟᱨᱦᱚᱸ ᱵᱟᱹᱵᱩ ᱠᱚᱲᱟ ᱛᱟᱠᱚ ᱠᱚ ᱪᱷᱩᱴᱟᱹᱣ ᱠᱟᱱᱟ, ᱱᱟᱥᱛᱟ ᱠᱚ ᱡᱚᱢᱮᱜᱼᱟ᱾ ᱟᱨ ᱚᱱᱛᱮ ᱫᱚ ᱯᱩᱨᱟᱹ ᱵᱟᱦᱨᱮ ᱥᱮᱱ ᱠᱚ ᱨᱟᱲᱟ ᱪᱟᱵᱟ ᱜᱚᱫ ᱠᱮᱜᱼᱟ, ᱚᱱᱟ ᱪᱟᱫᱽᱨᱟ ᱫᱚ ᱱᱟᱦᱟᱜ ᱠᱚ ᱨᱟᱲᱟ ᱪᱟᱵᱟ ᱟᱠᱟᱜᱼᱟ᱾ ᱛᱟᱯᱚᱨᱮ ᱟᱞᱮᱭᱟᱜ ᱱᱟᱦᱟᱜ ᱡᱟᱦᱟᱸ ᱢᱟᱱᱮ ᱞᱟᱭᱤᱴ ᱥᱟᱣᱩᱱᱰ ᱠᱚ, ᱚᱱᱟ ᱠᱚ ᱦᱚᱞᱟ ᱫᱟᱜ ᱛᱮ ᱯᱩᱨᱟᱹ ᱞᱚᱦᱚᱫ ᱟᱠᱟᱱᱟ᱾ 2 ᱜᱷᱚᱱᱴᱟ ᱠᱷᱚᱱᱟᱜ ᱡᱟᱹᱥᱛᱤ ᱜᱮ, ᱢᱤᱫ ᱧᱤᱫᱟᱹᱭ ᱫᱟᱜ ᱟᱠᱟᱫ, ᱢᱟᱱᱮ 2 ᱜᱷᱚᱱᱴᱟ ᱜᱟᱱ ᱫᱚ ᱯᱩᱨᱟᱹ ᱡᱳᱨᱮ ᱫᱟᱜ ᱟᱠᱟᱫ, ᱟᱨ ᱧᱤᱫᱟᱹ ᱫᱚ ᱯᱩᱨᱟᱹ ᱢᱤᱫ ᱧᱤᱫᱟᱹᱭ ᱫᱟᱜ ᱟᱠᱟᱫ᱾ ᱚᱱᱟ ᱠᱷᱟᱹᱛᱤᱨ ᱱᱟᱦᱟᱜ ᱚᱱᱟ ᱞᱟᱭᱤᱴ ᱠᱚ, ᱛᱟᱯᱚᱨᱮ ᱵᱚᱠᱥ ᱠᱚ, ᱯᱩᱨᱟᱹ ᱚᱱᱟ ᱠᱚᱨᱮ ᱫᱟᱜ ᱵᱚᱞᱚ ᱟᱠᱟᱱᱟ᱾ ᱟᱫᱚ ᱩᱱᱤ ᱱᱟᱦᱟᱜ ᱡᱟᱦᱟᱸᱭᱟᱜ ᱞᱟᱭᱤᱴ ᱥᱟᱣᱩᱱᱰ ᱱᱟᱦᱟᱜ, ᱩᱱᱤ ᱟᱫᱚᱭ ᱞᱟᱹᱭᱮᱜᱼᱟ, ᱱᱚᱣᱟ ᱵᱟᱝ ᱨᱚᱦᱚᱲ ᱠᱟᱱ ᱵᱷᱳᱨ ᱫᱚ ᱪᱟᱹᱞᱩ ᱵᱟᱭ ᱜᱟᱱᱚᱜᱼᱟ᱾ ᱟᱨ ᱡᱩᱫᱤ ᱱᱟᱦᱟᱜ ᱛᱮᱦᱮᱧ ᱱᱟᱦᱟᱜ ᱥᱤᱛᱩᱝ ᱮᱜᱼᱟ, ᱱᱚᱣᱟ ᱠᱚ ᱥᱟᱦᱟ ᱞᱮᱠᱷᱟᱱ ᱱᱟᱦᱟᱜ, ᱱᱚᱣᱟ ᱠᱚ ᱥᱟᱦᱟ ᱞᱮᱠᱷᱟᱱ ᱚᱱᱟ ᱠᱚ ᱨᱚᱦᱚᱲᱟ, ᱟᱨ ᱨᱚᱦᱚᱲ ᱠᱟᱛᱮ ᱩᱛᱟᱹᱨ ᱮᱱᱟ, ᱚᱱᱟ ᱫᱚ ᱪᱟᱹᱞᱩ ᱜᱟᱱᱚᱜᱼᱟ, ᱦᱮᱸ ᱪᱮ᱾ ᱟᱫᱚ ᱚᱱᱟ ᱠᱷᱟᱹᱛᱤᱨ ᱱᱟᱦᱟᱜ ᱟᱫᱚ ᱱᱚᱝᱠᱟ ᱱᱟᱥᱮ ᱱᱟᱥᱮᱧ ᱟᱸᱡᱚᱢ ᱟᱠᱟᱫᱼᱟ ᱠᱷᱚᱵᱚᱨ ᱪᱮᱛᱟ ᱡᱟᱦᱟᱸ ᱨᱮ ᱛᱮᱦᱮᱧ ᱞᱮ ᱯᱨᱳᱜᱨᱟᱢ ᱠᱮᱭᱟ ᱦᱩᱱᱟᱹᱝ, ᱢᱟᱱᱮ 17 ᱛᱟᱹᱨᱤᱠᱷ ᱡᱟᱦᱟᱸ ᱞᱮ ᱯᱨᱳᱜᱨᱟᱢ ᱠᱮᱭᱟ, ᱚᱱᱟ ᱱᱟᱦᱟᱜ ᱚᱸᱰᱮ ᱦᱚᱸ ᱱᱚᱝᱠᱟ ᱜᱮ ᱫᱟᱜ ᱟᱠᱟᱫ ᱟᱨ ᱯᱷᱤᱞᱰ ᱨᱮ ᱱᱚᱝᱠᱟ ᱜᱮ ᱫᱟᱜ ᱯᱮᱨᱮᱡ ᱟᱠᱟᱱᱟ, ᱦᱮᱸ ᱥᱮ᱾ ᱟᱫᱚ ᱪᱮᱫ ᱪᱤᱠᱟᱹᱜ ᱠᱟᱱᱟ ᱱᱟᱦᱟᱜ ᱱᱤᱛᱚᱜ ᱫᱷᱟᱹᱵᱤᱡ ᱟᱠᱚᱣᱟᱜ ᱢᱚᱪᱟ ᱠᱷᱚᱱᱟᱜ ᱵᱟᱹᱧ ᱟᱸᱡᱚᱢ ᱟᱠᱟᱫ ᱵᱷᱳᱨ ᱱᱟᱦᱟᱜ ᱟᱯᱮ ᱴᱷᱮᱱ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ, ᱦᱮᱸ ᱥᱮ᱾ ᱴᱷᱤᱠ ᱜᱮᱭᱟ, ᱛᱟᱵᱚᱱ ᱚᱱᱟ ᱵᱟᱲᱟᱭ ᱨᱮᱱᱟᱜ ᱵᱚᱱ ᱪᱮᱥᱴᱟᱭᱟ ᱛᱮᱦᱮᱧ ᱯᱨᱳᱜᱨᱟᱢ ᱦᱩᱭᱩᱜ ᱠᱟᱱᱟ ᱥᱮ ᱵᱟᱝ᱾ ᱟᱫᱚ ᱛᱟᱵᱚᱱ ᱵᱮᱯᱟᱨ ᱫᱚ ᱱᱟᱦᱟᱜ ᱱᱚᱝᱠᱟᱭᱮᱱᱟ, ᱦᱮᱸ ᱥᱮ᱾ ᱛᱮᱦᱮᱧ ᱱᱟᱦᱟᱜ ᱡᱟᱦᱟᱸ ᱨᱮ ᱯᱨᱳᱜᱨᱟᱢ ᱦᱩᱭᱩᱜᱼᱟ, ᱚᱸᱰᱮ ᱫᱚ ᱱᱟᱦᱟᱜ ᱥᱮᱴᱮᱨ ᱫᱚ ᱱᱟᱦᱟᱜ ᱞᱮ ᱥᱮᱴᱮᱨᱚᱜ ᱠᱟᱱ ᱜᱮᱭᱟ᱾ ᱛᱚ ᱵᱟᱭ ᱪᱟᱱᱥ ᱚᱱᱟ ᱫᱟᱜ ᱠᱚ ᱨᱚᱦᱚᱲᱮᱱᱟ, ᱡᱚᱛᱚᱣᱟᱜ ᱨᱚᱦᱚᱲᱮᱱ ᱠᱷᱟᱱ ᱫᱚ ᱱᱟᱦᱟᱜ ᱯᱨᱳᱜᱨᱟᱢ ᱦᱩᱭᱩᱜ ᱜᱮᱭᱟ᱾ ᱟᱨ ᱥᱮᱴᱮᱨ ᱠᱟᱛᱮ ᱡᱩᱫᱤ ᱟᱨᱦᱚᱸ ᱫᱚᱦᱲᱟᱭ ᱫᱟᱜ ᱠᱮᱭᱟ, ᱛᱟᱦᱚᱞᱮ ᱯᱨᱳᱜᱨᱟᱢ ᱫᱚ ᱱᱟᱦᱟᱜ ᱵᱟᱭ ᱦᱩᱭᱩᱜᱼᱟ, ᱦᱮᱸ ᱥᱮ᱾ ᱛᱟᱨᱯᱚᱨᱮ ᱱᱟᱦᱟᱜ ᱱᱚᱰᱮ ᱱᱟᱦᱟᱜ ᱡᱟᱦᱟᱸ ᱠᱟᱞᱤᱫᱟᱥᱯᱩᱨ ᱨᱮᱱᱟᱜ ᱫᱚ ᱱᱟᱦᱟᱜ ᱫᱟᱨᱟᱭ ᱠᱟᱱ ᱢᱟᱨᱪ 1 ᱛᱟᱹᱨᱤᱠᱷ, ᱦᱮᱸ ᱥᱮ, ᱢᱟᱨᱪ 1, 2025 ᱱᱚᱰᱮ ᱱᱟᱦᱟᱜ ᱯᱨᱳᱜᱨᱟᱢ ᱦᱩᱭᱩᱜᱼᱟ᱾ ᱚᱱᱟ ᱡᱟᱦᱟᱸ ᱱᱟᱦᱟᱜ ᱟᱞᱮ ᱞᱮ ᱫᱮᱠᱷᱟᱣ ᱠᱮᱭᱟ, ᱢᱮᱫ ᱫᱟᱜ ᱢᱟ ᱡᱚᱨᱚᱜ ᱠᱟᱱ, ᱫᱩᱞᱟᱹᱲ ᱦᱚᱸ ᱥᱟᱱᱟᱧ ᱠᱟᱱ, ᱚᱱᱟ ᱫᱚ ᱱᱟᱦᱟᱜ 1 ᱢᱟᱨᱪ 2025, ᱦᱮᱸ ᱥᱮ᱾ ᱴᱷᱤᱠ ᱜᱮᱭᱟ ᱛᱟᱵᱚᱱ, ᱟᱨ ᱱᱤᱛᱚᱜ ᱱᱟᱦᱟᱜ ᱟᱞᱮ ᱱᱚᱣᱟ ᱥᱟᱢᱟᱱ ᱠᱚ ᱥᱟᱢᱴᱟᱣ ᱵᱟᱲᱟ ᱠᱟᱛᱮ ᱱᱟᱦᱟᱜ ᱱᱚᱣᱟ ᱠᱚ ᱛᱮᱦᱮᱧᱟᱜ ᱡᱟᱦᱟᱸ ᱯᱨᱳᱜᱨᱟᱢ ᱦᱩᱭᱩᱜᱼᱟ, ᱯᱚᱥᱪᱤᱢ ᱵᱚᱨᱫᱷᱚᱢᱟᱱ ᱨᱚᱜᱷᱩᱱᱟᱛᱷᱯᱩᱨ ᱵᱟᱱᱠᱟᱴᱤ, ᱚᱸᱰᱮ ᱱᱟᱦᱟᱜ ᱞᱮ ᱪᱟᱞᱟᱜᱼᱟ᱾ ᱛᱚ ᱡᱩᱫᱤ ᱯᱷᱟᱸᱠᱟ ᱠᱮᱫ ᱠᱷᱟᱱ ᱯᱨᱳᱜᱨᱟᱢ ᱦᱩᱭᱩᱜ ᱜᱮᱭᱟ᱾ ᱴᱷᱤᱠ ᱜᱮᱭᱟ ᱛᱟᱵᱚᱱ, ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ, ᱟᱨᱦᱚᱸ ᱱᱟᱦᱟᱜ ᱤᱱᱯᱷᱚᱨᱢᱤᱝ ᱵᱟᱲᱟᱭ ᱦᱚᱪᱚ ᱯᱮ ᱛᱟᱵᱚᱱ᱾ ᱟᱨᱦᱚᱸ ᱡᱩᱫᱤ ᱫᱟᱜ ᱠᱷᱟᱱᱮ ᱱᱟᱦᱟᱜ ᱪᱮᱧᱡᱽ ᱦᱚᱸ ᱫᱟᱲᱮᱭᱟᱜᱼᱟ, ᱦᱮᱸ ᱥᱮ᱾ ᱟᱫᱚ ᱛᱟᱵᱚᱱ ᱱᱚᱰᱮ ᱱᱟᱦᱟᱜ ᱞᱮ ᱪᱚᱸᱫᱟ ᱟᱠᱟᱫᱼᱟ, ᱱᱤᱛᱚᱜ ᱫᱚ ᱪᱚᱸᱫᱟ ᱪᱟᱹᱞᱩ ᱟᱠᱟᱱᱟ᱾ ᱥᱮᱛᱟᱜ ᱵᱟᱠᱷᱨᱟ ᱱᱟᱥᱛᱟ ᱢᱟ ᱱᱟᱥᱛᱟ ᱡᱚᱢ ᱦᱩᱭᱱᱟ, ᱟᱫᱚ ᱱᱤᱛᱚᱜ ᱫᱚ ᱱᱟᱦᱟᱜ ᱛᱤᱠᱤᱱ ᱵᱟᱠᱷᱨᱟ ᱱᱟᱦᱟᱜ ᱡᱚᱢᱟᱜ ᱨᱮᱰᱤᱜ ᱠᱟᱱᱟ, ᱦᱮᱸ ᱪᱮ, ᱪᱚᱸᱫᱟ ᱪᱟᱹᱞᱩ ᱟᱠᱟᱱᱟ᱾ ᱥᱩᱱᱩᱢ ᱠᱤᱱ ᱫᱩᱞᱮᱜᱼᱟ ᱱᱩᱠᱤᱱ ᱵᱮᱴᱟ ᱛᱟᱹᱠᱤᱱ ᱵᱳᱛᱚᱞ ᱨᱮ᱾ ᱱᱚᱰᱮ ᱫᱚ ᱱᱟᱦᱟᱜ ᱩᱛᱩ ᱜᱮ ᱱᱟᱦᱟᱜ ᱪᱚᱸᱫᱟᱜ ᱠᱟᱱᱟ, ᱦᱮᱸ ᱪᱮ᱾ ᱱᱚᱰᱮ ᱥᱟᱵ ᱟᱭ ᱢᱮ, ᱥᱟᱵ ᱟᱭ ᱢᱮ᱾ ᱱᱚᱰᱮ ᱫᱚ ᱟᱹᱞᱩ ᱜᱮᱫ ᱪᱟᱹᱞᱩ ᱟᱠᱟᱱᱟ᱾ ᱱᱤᱨᱵᱷᱟᱱ ᱵᱟᱹᱵᱩ ᱱᱟᱦᱟᱜ ᱪᱮᱫ ᱮ ᱜᱮᱫᱮᱜᱼᱟ? ᱡᱚᱛᱚ ᱢᱤᱫᱴᱷᱮᱱ? ᱚᱱᱠᱟᱢ ᱜᱮᱫᱮᱜᱼᱟ? ᱦᱳᱭ, ᱚᱱᱟ ᱱᱤᱭᱩ ᱰᱤᱡᱟᱭᱤᱱ ᱜᱮᱫ ᱠᱟᱱ ᱛᱟᱭᱟ᱾ ᱱᱤᱭᱩ ᱰᱤᱡᱟᱭᱤᱱ ᱜᱮᱫ ᱛᱟᱭ᱾ ᱢᱟ, ᱜᱮᱫ ᱢᱮ᱾ ᱠᱮᱪᱮᱫ, ᱠᱮᱪᱮᱫ᱾ ᱟᱹᱰᱤ ᱠᱟᱭᱫᱟᱭ ᱜᱮᱫᱮᱜᱼᱟ᱾ ᱱᱚᱣᱟ ᱜᱮᱫ ᱨᱮ ᱢᱮᱱᱟᱭᱟ ᱵᱤᱨᱵᱷᱟᱱ ᱵᱟᱹᱵᱩ᱾ ᱱᱚᱝᱠᱟ ᱫᱚ ᱚᱠᱟᱨᱮᱢ ᱥᱮᱬᱟ ᱟᱠᱟᱫᱼᱟ? ᱱᱚᱣᱟ ᱫᱚ ᱦᱟᱱᱟ ᱤᱭᱟᱹ, ᱦᱳᱴᱮᱞ ᱢᱮᱱᱮᱡᱽᱢᱮᱱᱴ ᱤᱧ ᱴᱨᱮᱱᱤᱝ ᱞᱮᱫ ᱛᱟᱦᱮᱸᱫ᱾ ᱚ ᱦᱚᱸ᱾ ᱴᱟᱴᱟᱱᱚᱜᱚᱨ᱾ ᱵᱟᱹᱨᱯᱟᱫᱟ᱾ ᱚ ᱦᱚᱸ᱾ ᱴᱷᱤᱠ ᱜᱮᱭᱟ ᱛᱟᱵᱚᱱ, ᱱᱚᱣᱟ ᱠᱚ ᱤᱥᱤᱱ ᱵᱟᱲᱟ ᱞᱮᱱᱠᱷᱟᱱ ᱦᱟᱸᱜ ᱡᱚᱢ ᱦᱩᱭᱩᱜᱼᱟ, ᱦᱮᱸ ᱪᱮ᱾ ᱟᱫᱚ ᱤᱱᱟᱹ ᱵᱷᱤᱛᱤᱨ ᱨᱮ ᱤᱧ ᱱᱟᱥᱮᱱᱟᱜ ᱤᱧ ᱢᱟᱲᱟᱝ ᱛᱮᱭᱟᱜ ᱵᱷᱤᱰᱤᱭᱳᱧ ᱮᱰᱤᱴᱤᱝ ᱧᱚᱜ ᱛᱟᱵᱚᱱᱟ, ᱦᱮᱸ ᱪᱮ᱾ ᱟᱫᱚ ᱛᱟᱵᱚᱱ ᱚᱸᱰᱮ ᱢᱟ ᱱᱟᱥᱛᱟ ᱢᱟᱞᱤᱧ ᱱᱟᱥᱛᱟᱭᱮᱱᱟ, ᱟᱨᱦᱚᱸ ᱨᱮᱸᱜᱮᱡ ᱠᱟᱱ ᱜᱮᱭᱟ, ᱦᱮᱸ ᱪᱮ᱾ ᱢᱤᱫᱴᱮᱱ ᱱᱤᱱᱟᱹᱜ ᱢᱟᱨᱟᱝ ᱜᱳᱞᱟᱜ ᱛᱮᱫᱚ ᱛᱤᱱᱟᱹᱜ ᱢᱟᱨᱟᱝ ᱵᱤᱡ ᱛᱟᱢᱟ, ᱦᱮᱸ ᱪᱮ᱾ ᱟᱫᱚ ᱚᱱᱟᱛᱮ ᱱᱟᱦᱟᱜ ᱱᱚᱛᱮ ᱨᱮ ᱟᱨᱦᱚᱸ ᱱᱟᱥᱛᱟ ᱦᱮᱡ ᱦᱩᱭ ᱠᱟᱱᱟ ᱢᱤᱫᱴᱮᱱ ᱦᱳᱴᱮᱞ ᱨᱮ᱾ ᱟᱨ ᱱᱚᱰᱮ ᱱᱟᱦᱟᱜ ᱱᱩᱭ ᱱᱚᱛᱮ ᱨᱮ ᱛᱟᱵᱚᱱ ᱚᱞᱨᱮᱰᱤ ᱡᱚᱢ ᱫᱚ ᱪᱟᱹᱞᱩ ᱩᱛᱟᱹᱨ ᱟᱠᱟᱱᱟ᱾ ᱟᱫᱚ ᱟᱨᱦᱚᱸ ᱠᱚ ᱟᱹᱜᱩᱭᱮᱫ ᱜᱮᱭᱟ᱾ ᱨᱩᱴᱤ ᱱᱟᱦᱟᱜ᱾ ᱨᱩᱴᱤ ᱟᱨ ᱥᱚᱭᱟᱵᱤᱱ ᱟᱨ ᱟᱹᱞᱩ, ᱚᱱᱟ ᱠᱚ ᱢᱚᱥᱛ ᱵᱩᱡᱷᱟᱹᱜ ᱠᱟᱱᱟ, ᱦᱮᱸ? ᱟᱹᱰᱤ ᱛᱟᱡᱟ ᱵᱩᱡᱷᱟᱹᱜ ᱠᱟᱱᱟ, ᱟᱹᱰᱤ᱾ ᱱᱚᱛᱮ ᱨᱮ ᱯᱩᱨᱟᱹ ᱰᱮᱠ ᱨᱮ ᱯᱩᱨᱟᱹ ᱯᱮᱸᱭᱟᱡᱽ ᱠᱚ ᱜᱮᱫ ᱠᱟᱜᱼᱟ, ᱟᱹᱰᱤ ᱪᱮᱦᱨᱟ, ᱟᱹᱰᱤ ᱞᱚᱵ ᱜᱮ ᱧᱮᱞᱚᱜ ᱠᱟᱱᱟ, ᱵᱟᱥᱮ? ᱵᱤᱨᱵᱷᱟᱱ ᱵᱟᱹᱵᱩ, ᱟᱢ ᱪᱮᱫ ᱮᱢ ᱡᱚᱢᱟ? ᱨᱩᱴᱤ ᱜᱮ ᱱᱟᱦᱟᱜ᱾ ᱨᱩᱴᱤ ᱜᱮ? ᱦᱳᱭ, ᱜᱤᱫᱽᱨᱟᱹ ᱥᱚᱢᱚᱭ ᱫᱚᱢᱮᱧ ᱠᱩᱥᱤᱭᱟᱜ ᱛᱟᱦᱮᱸᱜᱼᱟ᱾ ᱦᱳᱭ, ᱦᱳᱭ᱾ ᱟᱫᱚ ᱛᱟᱵᱚᱱ ᱦᱟᱸᱜ ᱱᱚᱣᱟ ᱥᱟᱣᱩᱱᱰ ᱜᱟᱹᱰᱤ ᱨᱮ ᱱᱟᱦᱟᱜ ᱥᱟᱣᱩᱱᱰ ᱠᱚᱫᱚ ᱱᱟᱦᱟᱜ ᱞᱟᱫᱮ ᱦᱩᱭᱱᱟ᱾ ᱛᱟᱨᱯᱚᱨᱮ ᱱᱟᱦᱟᱜ ᱯᱷᱞᱟᱴ ᱠᱚ ᱛᱟᱵᱚᱱ ᱦᱟᱱᱛᱮ ᱨᱮ ᱞᱟᱫᱮ ᱪᱟᱹᱞᱩ ᱟᱠᱟᱱᱟ᱾ ᱚᱠᱟ ᱨᱮᱞᱮ ᱪᱟᱞᱟᱜ ᱠᱟᱱᱟ ᱱᱟᱦᱟᱜ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱡᱚᱛᱚᱣᱟᱜ ᱤᱧ ᱫᱮᱠᱷᱟᱣ ᱤᱫᱤᱭᱟᱯᱮᱭᱟ, ᱦᱮᱸ ᱪᱮ᱾ ᱱᱤᱛᱚᱜ ᱫᱚ ᱱᱟᱦᱟᱜ ᱯᱩᱨᱟᱹ ᱱᱚᱣᱟ ᱴᱮᱱᱴ ᱠᱚ ᱯᱩᱨᱟᱹ ᱠᱚ ᱨᱟᱲᱟ ᱯᱷᱟᱨᱪᱟ ᱠᱮᱜᱼᱟ, ᱟᱨ ᱟᱞᱮᱭᱟᱜ ᱢᱟᱞ ᱠᱚᱦᱚᱸ ᱠᱚ ᱞᱳᱰ ᱪᱟᱵᱟ ᱠᱮᱜᱼᱟ᱾ ᱞᱳᱰ ᱪᱟᱵᱟ ᱠᱟᱛᱮ ᱚᱱᱮ ᱚᱱᱠᱟ, ᱟᱫᱚ ᱚᱱᱮ ᱚᱱᱛᱮ ᱨᱮ ᱱᱟᱦᱟᱜ ᱴᱨᱟᱠ ᱠᱚ ᱫᱚᱦᱚ ᱠᱟᱜᱼᱟ, ᱚᱱᱛᱮ ᱞᱤᱧ ᱪᱟᱞᱟᱜ ᱠᱟᱱᱟ ᱟᱥᱤ ᱵᱟᱹᱵᱩ ᱛᱟᱹᱞᱤᱧ᱾ ᱦᱳᱭ᱾ ᱟᱨ ᱠᱤᱪᱷᱩ ᱜᱟᱹᱰᱤ ᱫᱚ ᱱᱟᱦᱟᱜ ᱛᱟᱭᱚᱢ ᱨᱮ ᱢᱮᱱᱟᱜᱼᱟ, ᱟᱨ ᱟᱞᱮᱭᱟᱜ ᱢᱤᱫᱴᱟᱝ ᱜᱟᱹᱰᱤ ᱱᱟᱦᱟᱜ ᱡᱟᱦᱟᱸ ᱱᱟᱦᱟᱜ ᱤᱧ ᱫᱮᱡᱚᱜ ᱛᱟᱦᱮᱱᱟᱹᱧ, ᱛᱚ ᱚᱱᱟ ᱫᱚ ᱱᱟᱦᱟᱜ ᱢᱟᱲᱟᱝ ᱠᱟᱱᱟ, ᱚᱸᱰᱮ ᱜᱮ ᱱᱟᱦᱟᱜ ᱫᱟᱠᱟ ᱡᱚᱢ ᱴᱷᱮᱱ ᱢᱮᱱᱟᱜᱼᱟ, ᱦᱮᱸ ᱪᱮ᱾ ᱟᱨ ᱟᱨᱥᱤ ᱵᱟᱹᱵᱩ ᱛᱟᱠᱚᱣᱟᱜ ᱜᱟᱹᱰᱤ ᱫᱚ ᱱᱟᱦᱟᱜ ᱚᱠᱟ ᱥᱮᱫ ᱪᱚ ᱢᱮᱱᱟᱜᱼᱟ᱾ ᱚᱠᱟ ᱥᱮᱫ ᱪᱚᱠᱚ ᱤᱫᱤ ᱠᱟᱜᱼᱟ, ᱤᱧᱟᱹᱜ ᱰᱨᱮᱥ ᱠᱚ ᱚᱸᱰᱮ ᱜᱮ ᱢᱮᱱᱟᱜᱼᱟ ᱟᱨ ᱵᱟᱹᱧ ᱧᱟᱢᱮᱜᱼᱟ᱾ ᱦᱳᱭ᱾ ᱛᱟᱺᱜᱤ ᱛᱟᱲᱟᱜ ᱨᱮ ᱢᱤᱱᱟᱹᱧᱟ, ᱛᱤᱨᱮ ᱠᱚ ᱟᱹᱜᱩᱭᱟ, ᱟᱫᱚ ᱰᱨᱮᱥ ᱠᱚᱧ ᱪᱮᱧᱡᱽ ᱧᱚᱜᱟ᱾ ᱦᱚᱞᱟ ᱠᱷᱚᱱ ᱱᱚᱣᱟ ᱰᱨᱮᱥ ᱛᱮᱜᱮ ᱯᱮ ᱧᱮᱞᱤᱧ ᱠᱟᱱᱟ ᱛᱟᱵᱚ᱾ ᱟᱨ ᱱᱟᱦᱟᱜ ᱱᱚᱝᱠᱟ ᱵᱟᱰᱟᱭᱮᱱᱟ, ᱦᱮᱸ ᱪᱮ, ᱯᱨᱳᱜᱨᱟᱢ ᱫᱚ ᱱᱟᱦᱟᱜ ᱦᱩᱭᱩᱜ ᱠᱟᱱ ᱜᱮᱭᱟ, ᱦᱮᱸ ᱪᱮ᱾ ᱛᱮᱦᱮᱧ ᱱᱟᱦᱟᱜ ᱞᱮ ᱪᱟᱞᱟᱜ ᱠᱟᱱᱟ ᱱᱟᱦᱟᱜ ᱡᱟᱦᱟᱸ ᱨᱮ, ᱯᱚᱥᱪᱤᱢ ᱵᱚᱨᱫᱷᱚᱢᱟᱱ ᱡᱟᱦᱟᱸ ᱱᱟᱦᱟᱜ ᱛᱮᱦᱮᱧ ᱯᱨᱳᱜᱨᱟᱢ ᱢᱮᱱᱟᱜᱼᱟ, ᱡᱟᱦᱟᱸ ᱛᱮᱦᱮᱧ ᱫᱚ 17 ᱛᱟᱹᱨᱤᱠᱷ ᱛᱚ? ᱦᱮᱸ, 17 ᱛᱟᱹᱨᱤᱠᱷ ᱱᱟᱦᱟᱜ ᱡᱟᱦᱟᱸ ᱯᱨᱳᱜᱨᱟᱢ ᱢᱮᱱᱟᱜ ᱫᱚ ᱨᱚᱜᱷᱩᱱᱟᱛᱷᱯᱩᱨ ᱵᱟᱱᱠᱟᱴᱤ, ᱨᱚᱜᱷᱩᱱᱟᱛᱷᱯᱩᱨ ᱵᱟᱱᱠᱟᱴᱤ, ᱯᱚᱥᱪᱤᱢ ᱵᱚᱨᱫᱷᱚᱢᱟᱱ, ᱦᱮᱸ ᱪᱮ᱾ ᱚᱸᱰᱮ ᱱᱟᱦᱟᱜ ᱟᱞᱮ ᱱᱤᱛᱚᱜ ᱞᱮ ᱪᱟᱞᱟᱜᱼᱟ, ᱡᱚᱢ ᱠᱟᱛᱮ ᱞᱮ ᱩᱰᱩᱠᱚᱜ ᱞᱟᱹᱜᱤᱫ ᱱᱟ᱾ ᱟᱨ ᱫᱟᱜ ᱫᱚᱭ ᱫᱟᱜ ᱞᱮᱫ ᱜᱮᱭᱟ ᱪᱮᱛᱟ, ᱫᱟᱜ ᱫᱚᱭ ᱫᱟᱜ ᱞᱮᱫ ᱜᱮᱭᱟ ᱪᱮᱛᱟ ᱞᱟᱹᱭᱮᱫᱼᱟ ᱠᱚ᱾ ᱛᱚ ᱱᱤᱛᱚᱜ ᱛᱮᱫᱚ ᱱᱟᱦᱟᱜ ᱮ ᱟᱸᱡᱮᱫ ᱧᱚᱜ ᱟᱠᱟᱫ, ᱫᱟᱜ ᱠᱟᱹᱴᱤᱡ ᱟᱸᱡᱮᱫ ᱧᱚᱜ ᱟᱠᱟᱱᱟ᱾ ᱱᱤᱛᱚᱜ ᱠᱚ ᱞᱟᱹᱭᱮᱫᱼᱟ ᱵᱟᱝᱟ, ᱦᱚᱲ ᱠᱚ ᱫᱩᱲᱩᱵ ᱫᱟᱲᱮᱭᱟᱜᱼᱟ᱾ ᱟᱫᱚ ᱚᱱᱟ ᱠᱷᱟᱹᱛᱤᱨ ᱱᱟᱦᱟᱜ ᱟᱫᱚ ᱠᱚᱱᱯᱷᱟᱨᱢ ᱮᱱᱟᱞᱮ ᱡᱮ ᱡᱟᱛᱨᱟ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱟᱞᱮ ᱨᱮᱱ ᱠᱚ ᱦᱚᱨᱚᱵᱚᱨᱚᱜ ᱠᱟᱱᱟ᱾ ᱩᱱᱠᱩ ᱜᱤᱫᱽᱨᱟᱹ ᱟᱹᱰᱤ ᱪᱮᱦᱨᱟ ᱠᱚ ᱪᱷᱤᱞᱟᱹᱣᱚᱜ ᱠᱟᱱᱟ᱾ ᱦᱮᱸ᱾ ᱟᱹᱰᱤ ᱪᱮᱦᱨᱟ ᱠᱚ ᱵᱮᱱᱟᱣ᱾ ᱱᱚᱣᱟ ᱛᱟᱨᱟᱱ ᱟᱞᱮᱭᱟᱜ ᱜᱟᱹᱰᱤ ᱫᱚ ᱱᱚᱰᱮ ᱟᱹᱜᱩ ᱠᱟᱛᱮ ᱠᱚ ᱛᱤᱸᱜᱩ ᱟᱠᱟᱫᱼᱟ᱾ ᱚᱱᱛᱮ ᱨᱮ ᱵᱤᱨᱵᱷᱟᱱ ᱛᱟᱠᱚ ᱢᱮᱱᱟᱜ ᱠᱚᱜᱮᱭᱟ, ᱵᱤᱨᱵᱷᱟᱱ ᱵᱟᱹᱵᱩ ᱛᱟᱠᱚ᱾ ᱟᱨ ᱱᱚᱛᱮ ᱨᱮ ᱱᱩᱭ ᱫᱚᱭ ᱡᱟᱹᱯᱤᱫ ᱠᱮᱫ ᱛᱟᱵᱚᱣᱟ, ᱞᱟᱞᱟ ᱵᱟᱹᱵᱩ᱾ ᱟᱨ ᱵᱤᱨᱵᱷᱟᱱ ᱵᱟᱹᱵᱩ ᱫᱚ ᱱᱚᱜᱼᱚᱭ ᱛᱟᱨᱟᱱ᱾ ᱵᱮᱥ ᱜᱮ ᱢᱮᱱᱟᱢᱟ? ᱦᱚᱸ, ᱵᱮᱥ ᱜᱮ᱾ ᱵᱮᱥ ᱩᱛᱟᱹᱨ ᱜᱮᱛᱚ? ᱦᱳᱭ, ᱵᱮᱥ ᱜᱮ ᱱᱚᱜᱼᱚᱭ᱾ ᱦᱳᱭ, ᱟᱫᱚ ᱱᱟᱦᱟᱜ ᱯᱨᱳᱜᱨᱟᱢ ᱫᱚ ᱱᱟᱦᱟᱜ ᱛᱮᱦᱮᱧ ᱦᱩᱭᱩᱜ ᱜᱮᱭᱟ ᱪᱮᱛᱟ ᱠᱚ ᱞᱟᱹᱭᱮᱫᱼᱟ᱾ ᱦᱩᱭᱩᱜ ᱜᱮᱭᱟ, ᱦᱳᱭ᱾ ᱦᱳᱭ᱾ ᱟᱫᱚ ᱫᱟᱠᱟ ᱵᱚᱱ ᱡᱚᱢᱟ, ᱟᱫᱚ ᱩᱛᱩ ᱠᱚᱵᱚᱱ ᱡᱚᱢ ᱛᱮ ᱟᱫᱚ ᱵᱚᱱ ᱪᱟᱞᱟᱜᱼᱟ᱾ ᱦᱳᱭ᱾ ᱵᱩᱞᱩᱝ᱾ ᱵᱩᱞᱩᱝ ᱠᱚ ᱢᱮᱥᱟ ᱠᱟᱛᱮ᱾ ᱟᱨ ᱱᱚᱜᱼᱚ ᱱᱚᱝᱠᱟ ᱛᱟᱵᱚᱱ ᱱᱚᱰᱮ ᱩᱱᱠᱩ ᱜᱤᱫᱽᱨᱟᱹ ᱠᱚ ᱮᱱᱮᱡ ᱡᱚᱝ ᱠᱟᱱᱟ᱾ ᱮᱭ, ᱨᱟᱹᱯᱩᱫᱚᱜᱼᱟ ᱵᱟᱹᱵᱩ᱾ ᱟᱨ ᱨᱟᱹᱯᱩᱫᱟᱢ, ᱧᱩᱨᱩᱜ ᱫᱚᱢ᱾ ᱚ, ᱠᱷᱮᱞᱵᱚ ᱠᱟᱱᱟ ᱠᱚ ᱱᱩᱠᱩ ᱫᱚ᱾ ᱢᱟᱦᱛᱚ ᱠᱟᱱᱟ ᱠᱚ ᱱᱩᱠᱩ ᱫᱚ᱾ ᱟᱢ ᱫᱚ ᱥᱟᱱᱛᱟᱲ ᱥᱮ ᱵᱟᱹᱵᱩ ᱢᱟᱦᱛᱚ? ᱦᱮᱸᱭᱟ? ᱟᱢ ᱫᱚ ᱪᱤᱞᱤ ᱠᱟᱱᱟᱢ? ᱦᱮᱸ? এটা কি? ও, এটা কি? এটা ভাঙি যাবে, ভাঙি যাবে। এটা কি বটে? এটা মা, ইয়ে বটে, স্ট্যান্ড বটে। সাইজে দিবা? ᱦᱮᱸ? ᱥᱟᱭᱡᱮ ᱫᱤᱵᱟ? ᱱᱟ, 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 ᱫᱤᱵᱟ᱾ ᱱᱩᱭ ᱫᱚ ᱱᱟᱜ ᱯᱟᱨᱴᱤ ᱥᱟᱞᱟᱜ ᱨᱚᱯᱚᱲ ᱠᱟᱱᱟ᱾ ᱟᱡᱨᱮᱱ ᱯᱟᱨᱴᱤ ᱥᱟᱞᱟᱜ᱾ ᱪᱤᱞᱤ ᱯᱟᱨᱴᱤ ᱥᱟᱞᱟᱜ ᱨᱚᱯᱚᱲ ᱠᱟᱱᱟ? ᱤᱧᱤᱡ ᱰᱟᱨᱞᱤᱝ᱾ ᱚ ᱦᱚᱸ᱾ ᱟᱪᱪᱷᱟ, ᱟᱪᱪᱷᱟ᱾ ᱟᱫᱚ ᱛᱟᱵᱚᱱ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱯᱩᱨᱟᱹ ᱫᱚᱞᱮ ᱩᱰᱩᱠ ᱩᱛᱟᱹᱨ ᱟᱠᱟᱱᱟ᱾ ᱟᱨ ᱩᱰᱩᱠ ᱠᱟᱛᱮ ᱱᱟᱦᱟᱜ ᱟᱛᱨᱟ ᱞᱮ ᱥᱮᱴᱮᱨ ᱜᱚᱫ ᱟᱠᱟᱱᱟ᱾ ᱟᱨ ᱴᱟᱭᱤᱢ ᱫᱚ ᱦᱩᱭᱩᱜ ᱠᱟᱱᱟ 4ᱴᱟ, ᱦᱮᱸ ᱥᱮ᱾ ᱟᱨ ᱫᱟᱜ ᱱᱟᱦᱟᱜ ᱪᱮᱛᱟᱭ ᱨᱚᱦᱚᱲ ᱠᱟᱜᱼᱟ, ᱢᱟᱱᱮ ᱱᱟᱦᱟᱜ ᱫᱟᱜ ᱟᱸᱡᱮᱫ ᱟᱠᱟᱱᱟ, ᱯᱷᱤᱞᱰ ᱱᱟᱦᱟᱜ ᱨᱚᱦᱚᱲ ᱧᱚᱜ ᱟᱠᱟᱱᱟ ᱠᱚ ᱞᱟᱹᱭᱮᱜᱼᱟ, ᱚᱱᱟ ᱠᱷᱟᱹᱛᱤᱨ ᱱᱟᱦᱟᱜ ᱠᱚ ᱠᱚᱱᱯᱷᱟᱨᱢ ᱠᱮᱜᱼᱟ ᱡᱮ ᱯᱨᱳᱜᱨᱟᱢ ᱦᱩᱭᱩᱜ ᱜᱮᱭᱟ᱾ ᱟᱫᱚ ᱱᱟᱦᱟᱜ ᱚᱱᱟ ᱦᱤᱥᱟᱹᱵ ᱛᱮᱞᱮ ᱩᱰᱩᱠ ᱟᱠᱟᱱ ᱜᱮᱭᱟ ᱟᱞᱮ ᱦᱚᱸ᱾ ᱛᱟᱨᱯᱚᱨᱮ ᱱᱟᱦᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ ᱢᱳᱥᱚᱢ ᱨᱮᱱᱟᱜ ᱚᱵᱚᱥᱛᱟ, ᱯᱩᱨᱟᱹ ᱨᱤᱢᱤᱞ ᱛᱮ ᱮᱥᱮᱫ ᱪᱟᱵᱟ ᱟᱠᱟᱫ ᱜᱚᱴᱟ ᱫᱩᱱᱤᱭᱟᱹ᱾ ᱟᱫᱚ ᱟᱞᱮ ᱫᱚ ᱱᱟᱦᱟᱜ ᱞᱮ ᱥᱮᱴᱮᱨᱚᱜ ᱠᱟᱱ ᱜᱮᱭᱟ, ᱦᱮᱸ ᱥᱮ᱾ ᱡᱩᱫᱤ ᱫᱟᱜᱽ ᱠᱷᱟᱱ ᱦᱟᱸᱜ ᱵᱟᱝ ᱞᱟᱹᱭᱚᱜ ᱠᱟᱱᱟ᱾ ᱟᱨ ᱮᱱᱛᱮ ᱨᱮᱦᱚᱸ ᱱᱟᱦᱟᱜ ᱱᱚᱣᱟ ᱪᱮᱱᱮᱞ ᱥᱟᱞᱟᱜ ᱡᱩᱲᱟᱹᱣ ᱛᱟᱦᱮᱱ ᱛᱟᱵᱚᱱ ᱯᱮ, ᱢᱟᱲᱟᱝ ᱨᱮᱯᱮ ᱵᱟᱲᱟᱭ ᱧᱟᱢᱟ ᱱᱟᱦᱟᱜ ᱪᱮᱫ ᱠᱚ ᱪᱤᱠᱟᱹᱜ ᱠᱟᱱᱟ᱾ ᱟᱫᱚ ᱛᱟᱵᱚᱱ ᱱᱟᱦᱟᱜ ᱠᱷᱚᱵᱚᱨ ᱵᱟᱰᱟᱭᱚᱜ ᱠᱟᱱᱟ ᱡᱮ ᱟᱨᱦᱚᱸ ᱫᱚᱦᱲᱟᱭ ᱫᱟᱜ ᱠᱮᱜᱼᱟ, ᱟᱨ ᱫᱟᱜ ᱛᱮ ᱯᱩᱨᱟᱹ ᱯᱷᱤᱞᱰ ᱫᱚ ᱠᱷᱟᱨᱟᱯ ᱪᱟᱵᱟ ᱟᱠᱟᱱᱟ, ᱟᱨ ᱯᱨᱳᱜᱨᱟᱢ ᱫᱚ ᱱᱟᱦᱟᱜ ᱵᱟᱝ ᱦᱩᱭᱩᱜᱼᱟ᱾ ᱟᱨ ᱱᱤᱛᱚᱜ ᱫᱚ ᱱᱟᱦᱟᱜ ᱟᱞᱮ ᱢᱮᱱᱟᱜ ᱞᱮᱭᱟ, ᱱᱚᱣᱟ ᱫᱚ ᱱᱟᱦᱟᱜ ᱨᱟᱡᱟ ᱦᱳᱴᱮᱞ ᱠᱟᱱᱟ, ᱦᱮᱸ ᱪᱮ᱾ ᱱᱚᱰᱮ ᱠᱷᱚᱱᱟᱜ ᱦᱟᱱᱮ ᱢᱩᱪᱟᱹᱫ ᱠᱷᱚᱱᱟᱜ ᱱᱚᱣᱟ ᱢᱩᱪᱟᱹᱫ ᱫᱷᱟᱹᱵᱤᱡ᱾ ᱢᱚᱡᱽ ᱛᱮᱵᱮᱱ ᱤᱭᱟᱹᱭᱮᱫᱟ? ᱟᱹᱞᱤᱧ ᱜᱚᱝᱠᱮ, ᱟᱹᱞᱤᱧ ᱤᱭᱟᱹ ᱞᱤᱧ ᱵᱮᱱ᱾ ᱦᱟᱯᱮ, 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 ᱟᱹᱞᱤᱧ ᱨᱚᱲ ᱦᱚᱪᱚ ᱟᱹᱞᱤᱧ ᱵᱤᱱ᱾ ᱦᱮᱸ, ᱦᱮᱸ᱾ ᱦᱟᱸᱰᱮ ᱠᱷᱚᱱᱟᱜ ᱦᱟᱱᱟ ᱢᱩᱪᱟᱹᱫ ᱠᱷᱚᱱᱟᱜ ᱱᱚᱣᱟ ᱢᱩᱪᱟᱹᱫ ᱫᱷᱟᱹᱵᱤᱡ ᱡᱟᱦᱟᱸ ᱛᱤᱱᱟᱹᱜ ᱜᱟᱹᱰᱤ ᱛᱤᱸᱜᱩ ᱟᱠᱟᱱᱟ, ᱡᱷᱚᱛᱚ ᱡᱟᱛᱨᱟ ᱡᱚᱜᱽᱫᱷᱚᱞᱟ ᱢᱟᱱᱮ ᱟᱞᱮᱭᱟᱜ ᱜᱟᱹᱰᱤ ᱠᱟᱱᱟ, ᱦᱮᱸ ᱪᱮ᱾ ᱱᱚᱜᱼᱚᱭ ᱛᱟᱵᱚᱱ, ᱱᱚᱣᱟ ᱢᱩᱪᱟᱹᱫ ᱠᱷᱚᱱᱟᱜ ᱦᱟᱱᱟ ᱢᱩᱪᱟᱹᱫ ᱠᱷᱚᱱᱟᱜ ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱟᱴ, ᱟᱴᱴᱤ ᱜᱟᱹᱰᱤ ᱴᱳᱴᱟᱞ ᱴᱨᱟᱠ ᱢᱮᱥᱟ ᱱᱟᱦᱟᱜ ᱟᱴᱴᱤ ᱜᱟᱹᱰᱤ, ᱠᱟᱹᱴᱤᱡᱟᱜ ᱛᱩᱨᱩᱭ ᱜᱚᱴᱟᱝ ᱟᱨ ᱴᱨᱟᱠ ᱵᱟᱨᱭᱟ᱾ ᱱᱩᱱᱟᱹᱜ ᱜᱚᱢᱠᱮ ᱪᱮᱫ ᱪᱚ ᱢᱮᱱ ᱥᱟᱱᱟᱭᱮ ᱠᱟᱱ ᱛᱟᱦᱮᱸᱫ᱾ ᱟᱹᱞᱤᱧ ᱞᱚᱠᱷᱚᱱ ᱢᱩᱨᱢᱩ᱾ ᱟᱪᱪᱷᱟ᱾ ᱢᱮᱱᱛᱮ ᱵᱤᱨᱵᱷᱩᱢ ᱰᱤᱥᱴᱨᱤᱠᱴ ᱨᱮ᱾ ᱟᱪᱪᱷᱟ᱾ ᱩᱱᱤ ᱞᱮᱠᱟ ᱩᱵ ᱫᱚᱦᱚ ᱠᱟᱛᱮᱱ᱾ ᱟᱪᱪᱷᱟ᱾ ᱮᱢᱚᱱ ᱠᱚ ᱟᱹᱞᱤᱧ ᱜᱮ ᱞᱚᱠᱷᱚᱱ ᱢᱩᱨᱢᱩ ᱠᱚ ᱢᱮᱛᱟᱞᱤᱧ ᱠᱟᱱ ᱛᱟᱦᱮᱱᱟ᱾ ᱟᱪᱪᱷᱟ᱾ ᱛᱚᱠᱷᱚᱱ ᱟᱹᱞᱤᱧ ᱞᱚᱠᱷᱚᱱ ᱢᱩᱨᱢᱩ ᱥᱴᱮᱡᱽ ᱨᱮ ᱫᱮᱡᱚᱜᱼᱟ, ᱛᱚᱠᱷᱚᱱ ᱠᱤᱱᱛᱩ ᱟᱹᱞᱤᱧ ᱢᱟᱱᱠᱤ ᱴᱩᱯᱤ ᱞᱤᱧ ᱦᱚᱨᱚᱜ ᱛᱟᱦᱮᱸᱫ᱾